ᱡᱚᱛᱤᱱ ᱵᱞᱚᱜ ᱥᱟᱵᱥᱠᱨᱟᱭᱤᱵ ᱢᱮᱛᱟ ᱠᱚᱢ ᱛᱷᱚᱲᱟ ᱜᱟᱱ, ᱤᱧ ᱨᱮᱱ ᱯᱟᱵᱽᱞᱤᱠ, ᱟᱢ ᱥᱮᱫ ᱠᱷᱚᱱ, ᱤᱧ ᱢᱟ ᱫᱤᱱᱟᱹᱢ ᱜᱤᱧ ᱨᱚᱲᱮᱫ ᱠᱟᱱ ᱛᱷᱚᱲᱟ ᱜᱟᱱ᱾ ᱦᱮᱸ᱾ ᱛᱚ ᱟᱢ ᱛᱷᱚᱲᱟ ᱡᱚᱛᱤᱱ ᱵᱞᱚᱜ ᱤᱧᱟᱹᱜ ᱯᱨᱚᱢᱳᱴ ᱠᱟᱛᱤᱧ ᱢᱮ᱾ ᱤᱧ ᱥᱮᱫ ᱠᱷᱚᱱ ᱟᱯᱮ ᱡᱚᱛᱚ ᱦᱚᱲ ᱴᱷᱮᱱ ᱱᱮᱦᱚᱨ ᱛᱟᱦᱮᱱ ᱠᱟᱱᱟ, ᱡᱚᱛᱤᱱ ᱵᱞᱚᱜᱥ ᱚᱠᱚᱭ ᱠᱚ ᱵᱟᱯᱮ ᱥᱟᱵᱥᱠᱨᱟᱭᱤᱵ ᱟᱠᱟᱫᱟ, ᱥᱟᱵᱥᱠᱨᱟᱭᱤᱵ ᱛᱟᱵᱚᱱ ᱯᱮ ᱟᱨ ᱞᱟᱭᱤᱠ ᱯᱮ, ᱥᱮᱭᱟᱨ ᱯᱮ᱾ ᱡᱚᱦᱟᱨ ᱜᱮ᱾ ᱛᱚ ᱴᱷᱤᱠ ᱜᱮᱭᱟ, ᱱᱩᱭ ᱫᱚ ᱟᱵᱚ ᱡᱮᱴᱟ ᱤᱱᱴᱟᱨᱱᱮᱥᱱᱟᱞ ᱵᱚᱱ ᱧᱮᱞᱮ ᱠᱟᱱ, ᱢᱤᱫᱴᱟᱝ ᱠᱟᱛᱷᱟ ᱵᱟᱹᱧ ᱞᱟᱹᱭ ᱟᱯᱮᱭᱟ, ᱞᱚᱵᱚᱥ ᱫᱟ ᱩᱱᱤ ᱨᱮᱱ ᱯᱷᱨᱮᱱᱰ ᱠᱟᱱᱟᱭ, ᱚᱱᱟ ᱠᱷᱚᱡ ᱢᱟᱨᱟᱝ ᱠᱟᱛᱷᱟ ᱫᱚ ᱟᱨ ᱪᱮᱫ ᱠᱟᱱᱟ? ᱟᱫᱚ ᱤᱧ ᱠᱟᱥᱢᱤᱨ ᱱᱤᱭᱟᱹ ᱵᱟᱨ ᱴᱩᱨ ᱤᱧ ᱢᱮᱱ ᱟᱠᱟᱫᱼᱟ ᱦᱟᱸᱜ, ᱛᱤᱱᱟᱹᱜ ᱫᱤᱱ ᱪᱟᱭ ᱴᱩᱨ ᱫᱟᱲᱮᱭᱟᱜ ᱠᱟᱱᱟ᱾ ᱟᱫᱚ ᱜᱟᱛᱮ ᱠᱚᱲᱟ ᱠᱚ ᱚᱸᱰᱮ ᱢᱟᱱᱮ ᱟᱯᱮᱞ ᱤᱭᱟᱹ ᱠᱚᱨᱮ ᱠᱚ ᱠᱟᱹᱢᱤ ᱠᱟᱱᱟ ᱛᱚ, ᱟᱫᱚ ᱪᱮᱥᱴᱟᱭᱟᱹᱧ᱾ ᱯᱨᱤᱭᱚ ᱫᱟ ᱩᱫᱽᱫᱳᱜᱽ ᱮ ᱮᱢᱟᱣᱟᱫᱤᱧᱟ ᱡᱮ ᱫᱟᱬᱟᱭ ᱢᱮ, ᱥᱤᱞᱤᱜᱩᱲᱤ ᱫᱚ ᱥᱩᱨ ᱜᱮᱭᱟ᱾ ᱟᱫᱚ ᱯᱚᱨᱟᱢᱚᱨᱥᱚ ᱞᱟᱹᱴᱩ ᱦᱚᱲ ᱥᱟᱞᱟᱜ ᱵᱟᱢ ᱫᱩᱲᱩᱵ ᱠᱟᱱᱟ᱾ ᱯᱨᱤᱭᱚ ᱫᱟ, ᱟᱞᱮ ᱵᱚᱞᱛᱮ ᱜᱮᱞᱮ ᱩᱛᱛᱚᱨ ᱫᱤᱱᱟᱡᱽᱯᱩᱨ ᱨᱮ ᱱᱚᱜᱼᱚᱭ ᱵᱚᱞᱛᱮ ᱜᱮᱞᱮ ᱯᱟᱹᱱᱤᱭᱟᱹᱞ ᱢᱮᱞᱟ, ᱟᱞᱮ ᱩᱛᱛᱚᱨ ᱫᱤᱱᱟᱡᱽᱯᱩᱨ ᱨᱮ ᱯᱷᱮᱢᱟᱥ ᱢᱮᱞᱟ ᱵᱚᱞᱛᱮ ᱜᱮᱞᱮ ᱟᱞᱮ ᱯᱟᱹᱱᱤᱭᱟᱹᱞ ᱮᱞᱟᱠᱟ ᱨᱮ᱾ ᱟᱢ ᱱᱚᱰᱮ ᱠᱟᱥᱴᱚᱢᱟᱨ ᱠᱚ ᱥᱮ ᱱᱩᱠᱩ ᱟᱯᱮ ᱵᱷᱤᱣᱟᱨᱥ ᱠᱚ ᱡᱮᱢᱚᱱ ᱧᱮᱞ ᱠᱮᱫ ᱠᱚᱣᱟᱢ, ᱪᱮᱫ ᱞᱮᱠᱟ ᱫᱚᱨᱥᱚᱠᱟᱜ ᱠᱨᱮᱡᱽ ᱮᱢ ᱧᱮᱞ ᱠᱮᱫᱟ ᱟᱢ ᱯᱨᱚᱛᱤ? ᱛᱷᱚᱲᱟ ᱜᱟᱱᱮᱢ ᱞᱟᱹᱭ ᱥᱚᱫᱚᱨ ᱵᱚᱱ ᱠᱷᱟᱡ᱾ ᱟᱹᱰᱤ ᱵᱮᱥ, ᱱᱚᱰᱮ ᱦᱮᱡ ᱠᱟᱛᱮ ᱟᱹᱰᱤ ᱵᱮᱥ ᱤᱧ ᱟᱹᱭᱠᱟᱹᱣ ᱠᱮᱫᱟ, ᱟᱹᱰᱤ ᱢᱚᱡᱽ ᱤᱧ ᱟᱹᱭᱠᱟᱹᱣ ᱠᱮᱫᱟ᱾ ᱱᱚᱰᱮᱱ ᱠᱚ ᱚᱰᱤᱭᱮᱱᱥ ᱠᱚ, ᱱᱚᱰᱮᱱ ᱠᱚ ᱯᱟᱵᱽᱞᱤᱠ ᱟᱹᱰᱤ ᱵᱮᱥ, ᱟᱹᱰᱤ ᱢᱚᱡᱽ, ᱟᱹᱰᱤ ᱢᱚᱡᱽ ᱨᱮᱥᱯᱚᱱᱥ, ᱟᱹᱰᱤ ᱯᱩᱨᱟᱹ ᱠᱩᱥᱤ ᱜᱮ᱾ ᱟᱨ ᱱᱮᱠᱥᱴ ᱴᱟᱭᱤᱢ ᱟᱞᱮ ᱡᱩᱫᱤ ᱟᱞᱮ ᱥᱮᱫ ᱨᱮ ᱥᱩᱴᱤᱝ ᱞᱮ ᱮᱢᱟᱢ ᱠᱷᱟᱡ, ᱟᱞᱮ ᱠᱚ ᱛᱷᱚᱲᱟ ᱫᱟᱭᱟ ᱫᱩᱞᱟᱹᱲ᱾ ᱦᱮᱸ, ᱦᱤᱡᱩᱜ ᱦᱩᱭᱩᱜᱼᱟ᱾ ᱠᱟᱹᱴᱤᱡ ᱢᱟᱹᱴᱤᱡ ᱪᱮᱱᱮᱞ ᱵᱟᱞᱟ ᱠᱟᱱᱟᱞᱮ᱾ ᱟᱞᱮ ᱢᱟ ᱯᱨᱚᱡᱮᱠᱴ ᱨᱮᱰᱤ ᱯᱮ, ᱡᱟᱦᱟᱸ ᱛᱤᱱ ᱨᱮᱜᱮ ᱥᱩᱴᱤᱝ ᱦᱩᱭᱩᱜᱼᱟ᱾ ᱥᱮᱨᱮᱧ ᱫᱮᱨᱮᱧ ᱫᱚ ᱨᱮᱰᱤ ᱜᱮᱭᱟ᱾ ᱡᱚᱦᱟᱨ ᱜᱟᱛᱮ ᱠᱚ, ᱟᱨ ᱢᱤᱫᱴᱟᱝ ᱱᱚᱣᱟ ᱵᱷᱤᱰᱤᱭᱳ ᱡᱚᱛᱚ ᱜᱮ ᱥᱟᱹᱜᱩᱱ ᱫᱟᱨᱟᱢ᱾ ᱛᱚ ᱛᱤᱦᱤᱧ ᱫᱚ ᱤᱧᱟᱹᱜ ᱵᱟᱡᱟᱨ ᱪᱟᱞᱟᱜ ᱤᱪᱪᱷᱟ ᱵᱟᱝ ᱛᱟᱦᱮᱸ ᱠᱟᱱᱟ᱾ ᱛᱤᱦᱤᱧ ᱟᱞᱮ ᱩᱛᱛᱚᱨ ᱫᱤᱱᱟᱡᱽᱯᱩᱨ ᱨᱮᱭᱟᱜ ᱟᱹᱛᱩ ᱴᱚᱞᱟ ᱰᱤᱦᱟᱹᱛ ᱨᱮᱭᱟᱜ ᱯᱷᱮᱢᱟᱥ ᱠᱷᱚᱱ ᱯᱷᱮᱢᱟᱥ ᱵᱟᱡᱟᱨ ᱯᱟᱹᱱᱤᱭᱟᱹᱞ ᱵᱟᱡᱟᱨ, ᱚᱸᱰᱮᱧ ᱪᱟᱞᱟᱜ ᱠᱟᱱᱟ᱾ ᱟᱨ ᱵᱟᱲᱟᱭ ᱯᱮ ᱪᱮᱱᱮᱞ ᱢᱟ ᱦᱮᱠ ᱠᱟᱱ ᱛᱤᱧ ᱜᱮᱭᱟ, ᱛᱚ ᱢᱮᱱ ᱪᱮᱱᱮᱞ ᱜᱮ ᱟᱯᱞᱳᱰ ᱦᱩᱭᱩᱜ ᱠᱟᱱ ᱛᱤᱧᱟ, ᱵᱟᱫᱷᱚᱛᱟ ᱢᱩᱞᱚᱠ ᱟᱨ ᱩᱯᱟᱹᱭ ᱵᱟᱹᱱᱩᱜ ᱛᱤᱧᱟ᱾ ᱟᱨ ᱵᱞᱚᱜ ᱦᱮᱣᱟ ᱦᱚᱲ ᱠᱟᱹᱱᱟᱹᱧ᱾ ᱪᱚᱞᱚ, ᱛᱚ ᱛᱤᱦᱤᱧ ᱚᱸᱰᱮᱱᱟᱜ ᱵᱟᱡᱟᱨ ᱪᱮᱫ ᱞᱮᱠᱟ ᱦᱩᱭᱩᱜ ᱠᱟᱱᱟ ᱵᱟᱝ ᱦᱩᱭᱩᱜ ᱠᱟᱱᱟ, ᱫᱮᱞᱟᱧ ᱧᱮᱞ ᱦᱚᱪᱚ ᱵᱚᱱᱟ᱾ ᱪᱚᱞᱚ ᱵᱚᱱ ᱢᱚᱦᱰᱟ ᱞᱮᱱ ᱜᱮ, ᱟᱞᱮ ᱩᱛᱛᱚᱨ ᱫᱤᱱᱟᱡᱽᱯᱩᱨ ᱨᱮ ᱯᱷᱮᱢᱟᱥ ᱵᱟᱡᱟᱨ᱾ ᱪᱚᱞᱚ᱾ ᱯᱷᱟᱭᱱᱟᱞᱤ ᱨᱟᱥᱛᱟ ᱠᱚᱦᱚᱸ ᱞᱮ ᱛᱤᱭᱳᱜ ᱠᱮᱫᱟ᱾ ᱱᱤᱛᱚᱜ ᱫᱚ ᱥᱩᱱᱩᱢ ᱞᱮ ᱯᱮᱨᱮᱡ ᱠᱮᱫᱟ᱾ ᱱᱚᱜᱼᱚᱭ ᱜᱟᱹᱰᱤ ᱪᱟᱹᱞᱩ ᱪᱟᱹᱞᱩ ᱛᱮ ᱮᱠᱫᱚᱢ ᱦᱚᱲᱢᱚ ᱠᱚ ᱜᱟᱨᱢᱟᱣ, ᱢᱤᱫ ᱵᱟᱨ ᱪᱷᱚᱵᱤ ᱠᱞᱤᱠ ᱠᱟᱜ ᱞᱟᱹᱜᱤᱫ, ᱛᱟᱨᱯᱚᱨᱮ ᱦᱟᱸᱜ ᱵᱟᱡᱟᱨ ᱥᱮᱫ ᱞᱮ ᱵᱚᱞᱚᱜ ᱠᱟᱱᱟ, ᱮᱱᱴᱨᱤ ᱟᱱᱟᱱᱛᱮ ᱨᱮ ᱯᱟᱹᱱᱤᱭᱟᱹᱞ ᱵᱟᱡᱟᱨ᱾ ᱫᱮᱞᱟ ᱯᱷᱳᱴᱳ ᱞᱤᱧ ᱢᱮ᱾ ᱯᱷᱟᱭᱱᱟᱞᱤ ᱫᱩᱨᱜᱟᱹ ᱢᱚᱱᱰᱚᱯ ᱴᱷᱮᱱ ᱤᱧ ᱦᱮᱡ ᱮᱱᱟ᱾ ᱛᱚ ᱱᱚᱜᱼᱚᱭ ᱥᱟᱢᱟᱝ ᱥᱮᱫ ᱫᱩᱨᱜᱟᱹ ᱢᱚᱱᱰᱚᱯ, ᱯᱟᱹᱱᱤᱭᱟᱹᱞ ᱨᱮᱭᱟᱜ᱾ ᱟᱨ ᱦᱚᱲ ᱱᱚᱜᱼᱚᱭ ᱠᱚ ᱯᱷᱳᱴᱳᱜ ᱠᱟᱱᱟ, ᱥᱮᱞᱯᱷᱤᱜ ᱠᱟᱱᱟ ᱠᱚ ᱦᱟᱸᱜ᱾ ᱵᱟᱡᱟᱨ ᱜᱚᱴᱟ ᱮᱠᱫᱚᱢ ᱠᱚᱯᱤᱨᱟᱭᱤᱴ ᱥᱟᱰᱮᱭᱟ ᱥᱮ ᱪᱮᱫ ᱠᱚ ᱵᱟᱲᱟᱭ, ᱟᱫᱚ ᱵᱟᱹᱧ ᱵᱷᱤᱰᱤᱭᱳ ᱫᱟ, ᱵᱩᱡᱷᱟᱹᱣ᱾ ᱪᱷᱚᱵᱤ ᱞᱮᱱ ᱜᱮ ᱢᱚᱦᱰᱟ ᱞᱮᱱ ᱜᱮ ᱱᱚᱰᱮ ᱠᱷᱚᱡ ᱫᱚ᱾ ᱠᱩᱲᱤ ᱠᱚ ᱯᱚᱴᱟᱜ ᱥᱮ ᱵᱟᱝ, ᱦᱮᱭᱟᱨ ᱥᱴᱟᱭᱤᱞ ᱛᱷᱚᱲᱟ ᱪᱮᱧᱡᱽ ᱧᱚᱜ ᱦᱩᱭᱩᱜᱼᱟ, ᱞᱩᱠ ᱠᱚ ᱛᱚ᱾ ᱫᱮᱞᱟ ᱵᱟᱨᱦᱮ ᱥᱮᱫ ᱤᱫᱤ᱾ ᱧᱮᱞ ᱢᱮ ᱜᱤᱫᱽᱨᱟᱹ ᱜᱟᱛᱮ ᱠᱚᱣᱟᱜ ᱥᱮᱫᱟᱭ ᱨᱮᱭᱟᱜ ᱡᱤᱱᱤᱥ ᱠᱚ ᱫᱚᱠᱟᱱ ᱠᱟᱜ᱾ ᱢᱟᱴᱤᱨ ᱯᱟᱛᱨᱚ᱾ ᱟᱥᱚ, ᱟᱥᱚ᱾ ᱪᱮᱫ ᱱᱚᱰᱮ ᱫᱚ ᱪᱮᱫ ᱦᱩᱭᱩᱜ ᱠᱟᱱᱟ? ᱦᱟᱱᱟ ᱫᱚ ᱪᱮᱫ ᱠᱷᱩᱞᱟᱹᱣ, ᱢᱟᱨᱠᱮᱴ ᱠᱷᱩᱞᱟᱹᱣ ᱠᱮᱫᱟ? ᱢᱟᱱᱮ ᱱᱤᱭᱩ ᱢᱟᱨᱠᱮᱴ᱾ ᱠᱷᱩᱞᱟᱹᱣ ᱠᱟᱜᱼᱟ ᱠᱚ? ᱵᱚᱞᱚ ᱞᱟᱜᱟᱜ ᱟᱵᱚᱱ, ᱦᱮᱸ? ᱡᱤᱱᱤᱥ ᱫᱚ ᱵᱟᱹᱱᱩᱜᱼᱟ᱾ ᱫᱮᱞᱟ ᱵᱚᱱ ᱧᱮᱞ ᱟᱹᱜᱩᱭᱟ, ᱟᱫᱚ ᱪᱤᱠᱟᱹᱭᱱᱟ? ᱨᱩᱣᱟᱹᱲ ᱜᱮᱠᱚ ᱧᱮᱞᱟ᱾ ᱚᱸᱰᱮ ᱫᱚ ᱢᱟᱱᱮ ᱤᱱᱟᱹ ᱵᱷᱤᱲ ᱪᱮᱫ ᱮᱢ ᱠᱮᱢᱮᱨᱟ ᱛᱤᱱᱟᱹᱜ? ᱪᱚᱞᱚ᱾ ᱯᱷᱟᱭᱱᱟᱞᱤ ᱜᱟᱛᱮ ᱠᱚ, ᱵᱟᱡᱟᱨ ᱞᱮ ᱥᱮᱴᱮᱨ ᱮᱱᱟ᱾ ᱛᱚ ᱵᱟᱡᱟᱨ ᱩᱫᱽᱫᱮᱥᱥᱚ, ᱦᱤᱡᱩᱜ ᱨᱮᱭᱟᱜ ᱩᱫᱽᱫᱮᱥᱥᱚ ᱫᱚ ᱵᱟᱝ ᱠᱟᱱᱟ᱾ ᱛᱚ ᱵᱤᱥᱮᱥ ᱠᱚᱨᱮ ᱯᱨᱤᱭᱚ ᱫᱟᱭ ᱯᱷᱳᱱ ᱠᱟᱣᱫᱤᱧᱟ ᱡᱮ ᱟᱯᱮ ᱞᱮᱠᱟ ᱨᱮᱧ ᱦᱮᱡ ᱟᱠᱟᱱᱟ, ᱧᱟᱯᱟᱢ ᱢᱮ᱾ ᱟᱨ ᱵᱚᱞᱛᱮ ᱜᱮᱞᱮ ᱡᱳᱜᱟᱡᱳᱜᱽ ᱞᱟᱹᱜᱤᱫ ᱦᱚᱸ ᱦᱟᱸᱰᱮ ᱡᱮᱢᱚᱱ ᱢᱮᱞᱟ ᱨᱮᱯᱮ ᱧᱮᱞ ᱠᱮᱫᱟ, ᱤᱭᱟᱹ ᱨᱮ, ᱢᱮᱞᱟ ᱨᱮ ᱵᱤᱥᱟᱞ ᱦᱚᱦᱚᱣᱟᱫᱤᱧ ᱛᱟᱦᱮᱱᱟ ᱟᱨ ᱵᱤᱥᱟᱞ ᱥᱟᱞᱟᱜ ᱧᱟᱯᱟᱢ ᱦᱚᱪᱚ ᱠᱮᱫ ᱯᱮᱭᱟ᱾ ᱟᱨ ᱚᱸᱰᱮᱱ ᱠᱚᱲᱟ ᱠᱚ ᱤᱧ ᱠᱚ ᱪᱩᱠᱛᱤ ᱞᱤᱧ ᱛᱮ ᱩᱱᱤ ᱵᱤᱥᱟᱞᱤᱧ ᱟᱹᱜᱩ ᱞᱮᱫᱮᱭᱟ᱾ ᱟᱫᱚ ᱪᱚᱞᱚ, ᱩᱱᱤᱭᱟᱜ ᱥᱤᱯᱟᱦ ᱯᱨᱳᱜᱨᱟᱢ ᱪᱟᱞᱟᱣ ᱮᱱᱟ, ᱚᱸᱰᱮ ᱫᱚ ᱵᱟᱹᱧ ᱥᱮᱱ ᱞᱮᱱᱟ᱾ ᱟᱫᱚ ᱛᱮᱦᱮᱧ ᱱᱩᱭ ᱥᱟᱞᱟᱜ ᱤᱧ ᱫᱮᱠᱷᱟᱜᱼᱟ ᱟᱨ ᱯᱞᱟᱥ ᱚᱸᱰᱮᱱᱟᱜ ᱡᱮᱴᱟ ᱞᱮᱱᱫᱮᱱ ᱢᱮᱱᱟᱜᱼᱟ, ᱚᱱᱟ ᱠᱚ ᱠᱚᱨᱟᱣ ᱵᱟᱲᱟ ᱠᱟᱛᱮ ᱚᱲᱟᱜ ᱤᱧ ᱢᱚᱦᱰᱟᱜᱼᱟ᱾ ᱟᱨ ᱛᱤᱱᱟᱹᱜ ᱜᱟᱱ ᱵᱟᱡᱟᱨ ᱜᱤᱧ ᱮᱠᱥᱯᱞᱳᱨ ᱫᱟᱲᱮᱭᱟᱜ ᱠᱟᱱᱟ, ᱛᱟᱨᱯᱚᱨᱮ ᱦᱟᱸᱜ ᱚᱲᱟᱜ ᱤᱧ ᱢᱚᱦᱰᱟᱜᱼᱟ, ᱴᱷᱤᱠ ᱜᱮᱭᱟ? ᱪᱚᱞᱚ, ᱵᱷᱤᱰᱤᱭᱳ ᱱᱚᱸᱰᱮᱱᱟᱜ ᱯᱟᱹᱱᱤᱭᱟᱹᱞ ᱨᱮᱭᱟᱜ ᱞᱩᱠ ᱤᱧ ᱩᱫᱩᱜ ᱟᱵᱚᱱᱟ, ᱢᱟᱱᱮ ᱱᱚᱸᱰᱮᱱᱟᱜ ᱵᱟᱡᱟᱨ ᱳᱭᱛᱤᱦᱟᱥᱤᱠ ᱦᱮᱡ ᱵᱟᱲᱟ ᱟᱠᱟᱱ ᱜᱮᱭᱟ, ᱠᱤᱱᱛᱩ ᱵᱷᱤᱰᱤᱭᱳ ᱠᱟᱛᱮ ᱫᱚ ᱵᱟᱹᱧ ᱩᱫᱩᱜ ᱟᱠᱟᱫ ᱯᱮᱭᱟ, ᱰᱤᱴᱮᱞᱥ ᱛᱮᱧ ᱩᱫᱩᱜ ᱯᱮᱭᱟ, ᱴᱷᱤᱠ ᱜᱮᱭᱟ? ᱪᱚᱞᱚ᱾ ᱛᱚ ᱯᱷᱟᱭᱱᱟᱞᱤ ᱜᱟᱛᱮ ᱠᱚ, ᱱᱤᱛᱚᱜ ᱵᱟᱡᱟᱨ ᱤᱧ ᱥᱮᱴᱮᱨ ᱮᱱᱟ᱾ ᱨᱚᱢᱮᱱ ᱵᱟᱹᱵᱩ ᱟᱞᱮ ᱦᱤᱨᱳᱧ ᱧᱟᱢ ᱠᱮᱫᱮᱭᱟ, ᱥᱩᱴᱤᱝ ᱞᱟᱹᱜᱤᱫ ᱤᱧᱟᱹᱜ ᱵᱚᱠᱟ ᱪᱚᱫᱟ ᱜᱟᱯᱟ ᱢᱮᱭᱟᱝ᱾ ᱚᱱᱟ ᱨᱮ ᱟᱢ ᱞᱤᱴᱟᱨᱮᱞᱤ ᱨᱚᱢᱮᱱ ᱞᱮᱣᱲᱟᱧ ᱯᱷᱳᱱ ᱟᱠᱟᱫ, ᱪᱮᱫ ᱞᱮᱣᱲᱟᱧ ᱯᱷᱳᱱ ᱟᱢ ᱠᱮᱭᱟ? ᱟᱨ ᱵᱟᱹᱲᱤᱡ ᱵᱟᱹᱲᱤᱡ ᱨᱚᱲ ᱫᱚ ᱟᱞᱚ ᱯᱮ ᱨᱟᱜᱟᱜᱼᱟ᱾ ᱞᱟᱣᱲᱟ, ᱞᱟᱣᱲᱟ᱾ ᱮᱴᱟᱜ ᱜᱨᱟᱢ ᱛᱮ᱾ ᱦᱮᱸ᱾ ᱡᱚᱦᱟᱨ ᱜᱮ ᱥᱟᱱᱟᱢ ᱜᱟᱛᱮ ᱠᱚ, ᱛᱮᱦᱮᱧ ᱟᱯᱮ ᱠᱚ ᱛᱟᱞᱟᱨᱮ ᱢᱟᱹᱨᱤ ᱵᱞᱚᱜ ᱥᱟᱶ ᱥᱟᱯᱲᱟᱣ ᱠᱟᱛᱮᱧ ᱟᱹᱜᱩ ᱠᱟᱫᱟ᱾ ᱛᱚ ᱧᱮᱞᱮᱫ ᱞᱤᱧᱟ ᱯᱮ ᱵᱟᱱᱟᱨ ᱫᱟᱫᱟ ᱟᱨ ᱤᱧ᱾ ᱛᱮᱦᱮᱧ ᱟᱭᱢᱟ ᱫᱤᱱ ᱯᱚᱨ ᱞᱤᱧ ᱧᱟᱯᱟᱢ ᱮᱱᱟ ᱯᱟᱱᱤᱭᱟ ᱢᱮᱞᱟ ᱨᱮ᱾ ᱛᱚ ᱟᱫᱚ ᱯᱟᱱᱤᱭᱟ ᱢᱮᱞᱟ ᱨᱮᱱᱟᱜ ᱠᱤᱪᱷᱩ ᱠᱤᱪᱷᱩ ᱱᱟᱡᱟᱨᱟ ᱟᱯᱮ ᱠᱚ ᱛᱟᱞᱟᱨᱮ ᱩᱫᱩᱜ ᱥᱟᱱᱟᱭᱮᱫᱤᱧ ᱠᱟᱱᱟ, ᱛᱚᱧ ᱩᱫᱩᱜ ᱟᱯᱮ ᱠᱟᱱᱟ᱾ ᱢᱟ᱾ ᱱᱚᱰᱮᱱᱤᱡ ᱠᱚᱢᱤᱴᱤ ᱠᱟᱱᱟ, ᱚᱱᱟ ᱞᱟᱹᱭᱚᱜ ᱢᱮᱭᱟ᱾ ᱵᱟᱝ, ᱚᱱᱟ ᱫᱚ ᱵᱟᱠᱚ ᱞᱟᱹᱭᱟ᱾ ᱱᱚᱜᱼᱚᱭ ᱪᱮᱫ ᱴᱤᱠᱤᱴ ᱮ ᱜᱤᱯᱷᱴ ᱠᱟᱣᱫᱤᱧᱟ᱾ ᱜᱤᱯᱷᱴ ᱦᱤᱥᱟᱹᱵ ᱛᱮ ᱤᱧ ᱫᱟᱫᱟ ᱱᱚᱜᱼᱚᱭ ᱴᱤᱠᱤᱴ ᱤᱧ ᱮᱢᱟᱫᱮᱭᱟ᱾ ᱠᱚᱢᱤᱴᱤ ᱛᱚᱨᱚᱯ ᱠᱷᱚᱡ᱾ ᱦᱳᱭ, ᱦᱳᱭ, ᱦᱳᱭ᱾ ᱵᱚᱞᱮ ᱛᱷᱟᱯᱟ ᱩᱞᱩ ᱛᱤᱸᱜᱩ ᱵᱮᱱ᱾ ᱦᱟᱱᱛᱮ ᱨᱮ ᱥᱟᱸᱜᱟᱛ ᱠᱩᱲᱤ ᱠᱚ ᱵᱟᱠᱚ ᱛᱤᱸᱜᱩᱜ ᱠᱟᱱᱟ, ᱟᱫᱚ ᱵᱟᱠᱚ ᱛᱤᱸᱜᱩᱜ ᱠᱟᱱᱟ, ᱛᱚ ᱩᱱᱠᱩ ᱜᱮ ᱠᱤᱪᱷᱩ ᱫᱷᱚᱢᱠᱤ ᱧᱚᱜ ᱠᱟᱛᱮ ᱞᱤᱧ ᱱᱚᱜᱼᱚᱭ ᱜᱟᱯᱟ ᱢᱮᱭᱟᱝ ᱥᱟᱹᱱᱤᱪᱟᱨ ᱦᱤᱞᱳᱜ ᱦᱟᱸᱜ ᱥᱩᱴᱤᱝ ᱫᱟ, 29 ᱛᱟᱹᱨᱤᱠᱷ, ᱚᱱᱟᱨᱮ ᱢᱤᱫᱴᱟᱝ ᱵᱟᱨᱭᱟ ᱮᱠᱴᱚᱨ ᱫᱚ ᱱᱚᱣᱟ ᱠᱟᱱᱟ᱾ ᱛᱚ ᱦᱚᱞᱟ ᱢᱟᱦᱫᱮᱨ ᱠᱷᱚᱱ ᱡᱳᱜᱟᱡᱳᱜᱽ ᱛᱮ ᱯᱚᱭᱥᱟ ᱛᱮ ᱥᱮᱨᱮᱧ ᱦᱟᱛᱟᱣ ᱦᱚᱪᱚ ᱠᱟᱱᱟ, ᱟᱡ ᱜᱮ ᱯᱚᱭᱥᱟ ᱮᱢ ᱠᱟᱣᱫᱤᱧᱟ᱾ ᱟᱨ ᱟᱡ ᱜᱮ ᱵᱟᱭ ᱧᱟᱯᱟᱢᱚᱜ ᱠᱟᱱᱟ, ᱟᱭᱟᱜ ᱯᱚᱭᱥᱟ ᱛᱮᱜᱮ ᱥᱮᱨᱮᱧ ᱦᱟᱛᱟᱣ ᱠᱟᱜ, ᱟᱨ ᱢᱩᱪᱟᱹᱫ ᱨᱮ ᱱᱚᱝᱠᱟᱭ ᱜᱷᱩᱨᱟᱹᱣ ᱵᱟᱲᱟ ᱦᱚᱪᱚᱭᱮᱫᱤᱧᱟ᱾ ᱟᱨ ᱦᱤᱨᱳ ᱜᱮ ᱵᱚᱞᱮ ᱥᱮᱸᱫᱽᱨᱟ ᱵᱟᱲᱟᱭᱮᱫᱟ, ᱢᱟᱭᱟ ᱚᱠᱟ ᱞᱮᱠᱟᱭᱟ ᱥᱮᱨᱮᱧ ᱦᱟᱛᱟᱣ ᱫᱚ᱾ ᱴᱮᱞᱤᱜᱨᱟᱢ ᱨᱮ ᱥᱮᱨᱮᱧ ᱤᱧ ᱠᱩᱞᱟᱢ ᱠᱟᱱᱟ, ᱟᱞᱟᱝ ᱥᱩᱴᱤᱝᱟ 29 ᱛᱟᱹᱨᱤᱠᱷ, ᱪᱮᱫ ᱦᱩᱭᱱᱟ? ᱦᱩᱭᱱᱟ? ᱴᱷᱤᱠ ᱜᱮᱭᱟ, ᱴᱷᱤᱠ ᱜᱮᱭᱟ᱾ ᱦᱤᱨᱳᱭᱤᱱ ᱦᱚᱸᱧ ᱧᱟᱢ ᱨᱮᱰᱤ ᱠᱟᱫᱮᱭᱟ᱾ ᱪᱚᱞᱚ, ᱴᱷᱤᱠ ᱜᱮᱭᱟ᱾ ᱤᱱᱟᱹ ᱜᱮᱞᱤᱧ ᱵᱞᱚᱜᱟ, ᱠᱩᱲᱤ ᱠᱚ ᱵᱟᱡᱟᱨ ᱠᱚ ᱤᱫᱤ ᱠᱟᱜ᱾ ᱮ ᱨᱟᱯᱟᱥᱤ, ᱪᱤᱠᱟ ᱟᱠᱟᱱ ᱛᱮ ᱱᱩᱱᱟᱹᱜ ᱫᱚᱢ ᱫᱟᱭᱟᱜᱚᱜ ᱠᱟᱱᱟ? ᱤᱭᱟᱹ, ᱤᱧ ᱫᱚ ᱪᱤᱠᱟ ᱵᱟᱹᱧ ᱪᱤᱠᱟ ᱠᱟᱱᱟ᱾ ᱵᱟᱢ ᱪᱤᱠᱟ ᱟᱠᱟᱱᱟ? ᱱᱚᱨᱮᱥ, ᱵᱟᱝ ᱟᱭᱳ᱾ ᱢᱮᱫ ᱪᱷᱚᱵᱤ ᱞᱟᱞ ᱦᱮᱡ ᱠᱟᱱᱟ ᱛᱮᱦᱮᱧ ᱟᱞᱮ ᱴᱷᱮᱱ᱾ ᱮᱱᱟᱝ ᱤᱧ ᱠᱩᱞᱤᱭᱮᱫ ᱢᱮ ᱫᱚ᱾ ᱞᱟᱹᱭ ᱢᱮ, ᱪᱤᱠᱟᱛᱮᱢ ᱫᱟᱭᱟᱜᱚᱜ ᱠᱟᱱᱟ? ᱮ ᱟᱭᱳ, ᱤᱧ ᱢᱮᱛᱟᱢ ᱠᱟᱱᱟ ᱥᱮ, ᱪᱤᱠᱟ ᱦᱚᱸ ᱵᱟᱹᱧ ᱪᱤᱠᱟ ᱠᱟᱱᱟ᱾ ᱟᱹᱰᱤ ᱠᱟᱡᱟᱠ ᱞᱟᱡ ᱦᱟᱹᱥᱩᱧ ᱠᱟᱱᱟ, ᱚᱱᱟᱛᱤᱧ ᱫᱟᱭᱟᱜᱚᱜ ᱠᱟᱱ ᱛᱟᱦᱮᱱᱟ᱾ ᱞᱟᱡ ᱦᱟᱹᱥᱩ? ᱪᱚᱞᱵᱮ, ᱪᱚᱞᱵᱮ᱾ ᱢᱮᱱᱛᱮ᱾ ᱤᱧ ᱠᱩᱞᱤᱭᱮᱫ ᱢᱮᱭᱟ, ᱟᱢ ᱡᱟᱱᱟᱢ ᱟᱭᱳ ᱠᱟᱱᱟ᱾ ᱟᱢ ᱪᱮᱫᱟᱜ ᱮᱢ ᱫᱟᱭᱟᱜᱚᱜ ᱠᱟᱱᱟ? ᱦᱮᱸ, ᱤᱧ ᱢᱮᱛᱟᱢ ᱠᱟᱱᱟ ᱥᱮ, ᱪᱤᱠᱟ ᱦᱚᱸ ᱵᱟᱹᱧ ᱪᱤᱠᱟᱹ ᱟᱠᱟᱱᱟ᱾ ᱵᱟᱢ ᱪᱤᱠᱟᱹ ᱟᱠᱟᱱᱟ? ᱵᱟᱝ, ᱵᱟᱢ ᱪᱤᱠᱟᱹ ᱟᱠᱟᱱᱟ᱾ ᱤᱧᱤᱧ ᱠᱩᱞᱤᱭᱮᱫ ᱢᱮᱭᱟ, ᱢᱚᱡᱽ ᱢᱚᱡᱽ ᱛᱮ ᱞᱟᱹᱭ ᱢᱮ᱾ ᱟᱢ ᱪᱤᱠᱟᱹᱛᱮᱢ ᱫᱟᱭᱟᱜᱚᱜ ᱠᱟᱱᱟ? ᱵᱟᱝ ᱟᱭᱳ, ᱤᱧ ᱢᱮᱛᱟᱢ ᱠᱟᱱᱟ ᱥᱮ᱾ ᱭᱟ, ᱤᱧ ᱢᱮᱛᱟᱢ ᱠᱟᱱᱟ ᱥᱮ᱾ ᱤᱧᱟᱹᱜ ᱠᱟᱛᱷᱟ ᱟᱸᱡᱚᱢ ᱢᱮᱥᱮ᱾ ᱟᱢ ᱫᱚ ᱚᱠᱚᱭ ᱠᱷᱚᱱ ᱱᱚᱣᱟ ᱵᱤᱨ ᱨᱮᱭᱟᱜ ᱯᱩᱨᱟᱹᱭ ᱟᱲᱟᱜ ᱠᱚᱢ ᱛᱚᱜᱚᱡ ᱠᱟᱛᱮ ᱱᱩᱱᱟᱹᱜ ᱫᱚᱢ ᱫᱟᱭᱟᱜᱚᱜ ᱠᱟᱱᱟ? ᱟᱢ ᱫᱚ ᱱᱚᱝᱠᱟ ᱛᱮᱫᱚ ᱵᱟᱢ ᱞᱟᱹᱭᱟ ᱥᱮ? ᱵᱟᱝ ᱟᱭᱳ᱾ ᱵᱟᱢ ᱞᱟᱹᱭᱟ? ᱵᱟᱢ ᱞᱟᱹᱭᱟ ᱠᱟᱱᱟ᱾ ᱛᱤᱦᱤᱧ ᱱᱚᱣᱟ ᱟᱹᱛᱩ ᱰᱤᱦᱟᱹᱛ ᱨᱮᱱ ᱦᱚᱲ ᱠᱚ ᱨᱚᱲᱟ, ᱡᱤᱛᱩ ᱢᱤᱥᱨᱟ ᱫᱚ ᱟᱹᱰᱤ ᱱᱟᱯᱟᱭᱮ ᱠᱟᱹᱢᱤ ᱟᱠᱟᱫᱼᱟ, ᱟᱹᱰᱤ ᱢᱚᱡᱽ ᱮ ᱠᱟᱹᱢᱤ ᱟᱠᱟᱫᱼᱟ᱾ ᱤᱧᱟᱹᱜ ᱦᱚᱸ ᱢᱤᱫᱴᱮᱱ ᱠᱟᱛᱷᱟ ᱟᱸᱡᱚᱢ ᱛᱤᱧ ᱢᱮ᱾ ᱚᱠᱚᱭ ᱞᱟᱹᱭᱮ ᱠᱟᱱ ᱵᱤᱨᱫᱟᱹ ᱱᱤᱛᱚᱜ ᱚᱱᱟ ᱠᱚᱲᱟ, ᱩᱱᱠᱩ ᱚᱲᱟᱜ ᱛᱮᱜᱮ ᱤᱫᱤ ᱥᱮᱴᱮᱨ ᱦᱚᱴᱚ ᱠᱟᱭ ᱢᱮ᱾ ᱟᱨ ᱡᱩᱫᱤ ᱵᱟᱢ ᱤᱫᱤ ᱦᱚᱴᱚ ᱠᱟᱭᱟ, ᱢᱟ ᱴᱩᱠᱨᱟ ᱴᱩᱠᱨᱟ ᱠᱟᱛᱮ ᱚᱱᱟ ᱜᱟᱰᱟ ᱫᱟᱜ ᱨᱮ ᱯᱟᱥᱟᱣ ᱜᱚᱫ ᱠᱟᱭᱟ᱾ ᱟᱨ ᱡᱩᱫᱤ ᱦᱚᱸ ᱱᱚᱣᱟ ᱠᱟᱛᱷᱟ ᱫᱤᱥᱟᱹ ᱫᱚᱦᱚ ᱠᱟᱛᱤᱧ ᱢᱮ᱾ ᱯᱟᱹᱨᱥᱤ ᱵᱤᱴᱤ, ᱢᱤᱫ ᱡᱚᱠᱷᱚᱱ ᱩᱭᱦᱟᱹᱨ ᱠᱟᱛᱮ ᱚᱱᱟ ᱠᱟᱛᱷᱟ ᱜᱮ ᱞᱟᱹᱭ ᱥᱟᱰᱮ ᱜᱚᱫ ᱠᱮᱫᱟ ᱵᱤᱴᱤ᱾ ᱮ ᱯᱟᱹᱨᱥᱤ, ᱡᱟᱦᱟᱸᱭ ᱟᱵᱚ ᱠᱚ ᱛᱟᱞᱟᱨᱮ ᱛᱮᱦᱮᱧ ᱜᱟᱹᱨᱤᱵ ᱛᱮᱠᱚ ᱛᱤᱸᱜᱩ ᱠᱟᱱ, ᱩᱱᱠᱩ ᱜᱮ ᱛᱮᱦᱮᱧ ᱟᱢ ᱟᱯᱱᱟᱨ ᱦᱚᱲ ᱛᱮᱢ ᱩᱭᱦᱟᱹᱨ ᱟᱠᱚᱣᱟ᱾ ᱟᱢᱟᱜ ᱫᱚ ᱧᱮᱞ ᱞᱮᱜᱮ ᱦᱩᱭᱩᱜᱼᱟ ᱵᱤᱴᱤ, ᱡᱟᱦᱟᱸᱭ ᱟᱡ ᱫᱟᱫᱟ ᱨᱟᱜᱷᱚᱵ ᱚᱸᱰᱮ ᱛᱮᱦᱮᱧ ᱟᱵᱚ ᱥᱟᱛᱮ ᱥᱩᱞᱩᱠ ᱛᱮ ᱵᱟᱭ ᱛᱟᱦᱮᱸ ᱡᱚᱝ ᱠᱟᱱᱟ᱾ ᱟᱨ ᱛᱮᱦᱮᱧ ᱩᱱᱠᱩᱣᱟᱜ ᱢᱟᱭᱟᱢ ᱫᱚ ᱟᱢᱟᱜ ᱦᱚᱲᱢᱚ ᱨᱮ ᱟᱱᱴᱤ ᱛᱮ ᱦᱚᱲ ᱠᱟᱱᱟ᱾ ᱵᱤᱴᱤ, ᱢᱟᱥᱮ ᱞᱟᱹᱭ ᱠᱟᱛᱮ ᱵᱤᱴᱤ ᱫᱚ ᱚᱠᱟ ᱞᱮᱠᱟ ᱵᱮᱵᱚᱦᱟᱨ ᱦᱚᱴᱚ ᱠᱟᱫᱟ ᱥᱮ ᱪᱮᱫ? ᱚᱸᱰᱮ ᱡᱩᱫᱤ ᱵᱷᱟᱹᱜᱤ ᱛᱮ ᱠᱚ ᱮᱱᱠᱷᱟᱱ ᱜᱚᱜᱚ ᱫᱚ ᱟᱢᱟᱜ ᱦᱚᱴᱚᱜ ᱢᱟ ᱛᱚᱯᱟᱜ ᱠᱟᱛᱮ ᱜᱟᱰᱟ ᱫᱟᱜ ᱨᱮ ᱦᱤᱡᱩᱜ ᱵᱟᱹᱱᱩᱜ ᱜᱮᱭᱟ᱾ ᱫᱚ ᱟᱹᱰᱤ ᱵᱟᱛᱨᱟ ᱜᱮ ᱦᱩᱭᱩᱜ ᱠᱟᱱᱟ, ᱟᱫᱚ ᱱᱚᱰᱮ ᱛᱷᱚᱲᱟ ᱧᱩᱛ ᱧᱚᱜ ᱜᱮᱭᱟ᱾ ᱟᱫᱚ ᱟᱞᱚ ᱵᱩᱡᱷᱟᱹᱣᱟ ᱵᱤᱴᱤ᱾ ᱴᱷᱤᱠ ᱜᱮᱭᱟ, ᱟᱨᱚ ᱪᱮᱫ ᱠᱚ ᱦᱩᱭᱩᱜ ᱫᱟᱲᱮᱭᱟᱜ ᱠᱟᱱᱟ, ᱡᱟᱦᱟᱱᱟᱜ ᱫᱚ ᱵᱟᱹᱧ ᱨᱚᱲᱟ᱾ ᱡᱟᱦᱟᱸ ᱛᱤᱱᱟᱹᱜ ᱠᱚᱥᱴᱚ ᱦᱩᱭᱩᱜ ᱨᱮᱦᱚᱸ᱾ ᱯᱨᱤᱭᱚ ᱫᱟ, ᱟᱞᱮ ᱵᱚᱞᱛᱮ ᱜᱮᱞᱮ ᱩᱛᱛᱚᱨ ᱫᱤᱱᱟᱡᱽᱯᱩᱨ ᱨᱮ ᱱᱚᱜᱼᱚᱭ ᱵᱚᱞᱛᱮ ᱜᱮᱞᱮ ᱯᱟᱹᱱᱤᱭᱟᱹᱞ ᱢᱮᱞᱟ, ᱟᱞᱮ ᱩᱛᱛᱚᱨ ᱫᱤᱱᱟᱡᱽᱯᱩᱨ ᱨᱮ ᱯᱷᱮᱢᱟᱥ ᱢᱮᱞᱟ ᱵᱚᱞᱛᱮ ᱜᱮᱞᱮ ᱟᱞᱮ ᱯᱟᱹᱱᱤᱭᱟᱹᱞ ᱮᱞᱟᱠᱟ ᱨᱮᱭᱟᱜ᱾ ᱟᱢ ᱱᱚᱰᱮ ᱠᱟᱥᱴᱚᱢᱟᱨ ᱠᱚ ᱥᱮ ᱱᱩᱠᱩ ᱟᱯᱮ ᱵᱷᱤᱣᱟᱨᱥ ᱠᱚ ᱡᱮᱢᱚᱱ ᱧᱮᱞ ᱠᱮᱫ ᱠᱚᱣᱟᱢ, ᱪᱮᱫ ᱞᱮᱠᱟ ᱫᱚᱨᱥᱚᱠᱟᱜ ᱠᱨᱮᱡᱽ ᱮᱢ ᱧᱮᱞ ᱠᱮᱫᱟ ᱟᱢ ᱯᱨᱚᱛᱤ, ᱚᱱᱟ ᱠᱟᱛᱷᱟᱢ ᱞᱟᱹᱭ ᱥᱚᱫᱚᱨ ᱵᱚᱱ ᱠᱷᱟᱡ᱾ ᱟᱹᱰᱤ ᱵᱮᱥ, ᱱᱚᱰᱮ ᱦᱮᱡ ᱠᱟᱛᱮ ᱟᱹᱰᱤ ᱵᱮᱥ ᱤᱧ ᱟᱹᱭᱠᱟᱹᱣ ᱠᱮᱫᱟ, ᱟᱹᱰᱤ ᱢᱚᱡᱽ ᱤᱧ ᱟᱹᱭᱠᱟᱹᱣ ᱠᱮᱫᱟ᱾ ᱚᱸᱰᱮᱱ ᱠᱚ ᱚᱰᱤᱭᱮᱱᱥ ᱠᱚ, ᱚᱸᱰᱮᱱ ᱠᱚ ᱯᱟᱵᱽᱞᱤᱠ ᱟᱹᱰᱤ ᱵᱮᱥ, ᱟᱹᱰᱤ ᱢᱚᱡᱽ, ᱟᱹᱰᱤ ᱢᱚᱡᱽ ᱨᱮᱥᱯᱚᱱᱥ, ᱟᱹᱰᱤ ᱯᱩᱨᱟᱹ ᱠᱩᱥᱤ ᱜᱮ᱾ ᱟᱨ ᱱᱮᱠᱥᱴ ᱴᱟᱭᱤᱢ ᱟᱞᱮ ᱡᱩᱫᱤ ᱟᱞᱮ ᱥᱮᱫ ᱨᱮ ᱥᱩᱴᱤᱝ ᱞᱮ ᱮᱢᱟᱢ ᱠᱷᱟᱡ, ᱟᱞᱮ ᱠᱚ ᱛᱷᱚᱲᱟ ᱫᱟᱭᱟ ᱫᱩᱞᱟᱹᱲ᱾ ᱦᱮᱸ, ᱦᱤᱡᱩᱜ ᱦᱩᱭᱩᱜᱼᱟ᱾ ᱠᱟᱹᱴᱤᱡ ᱵᱟᱹᱴᱤᱡ ᱪᱮᱱᱮᱞ ᱵᱟᱞᱟ ᱠᱟᱱᱟᱞᱮ᱾ ᱟᱞᱮ ᱢᱟ ᱯᱨᱚᱡᱮᱠᱴ ᱨᱮᱰᱤ ᱯᱮ, ᱡᱟᱦᱟᱸ ᱛᱤᱱ ᱨᱮᱜᱮ ᱥᱩᱴᱤᱝ ᱦᱩᱭᱩᱜᱼᱟ᱾ ᱥᱮᱨᱮᱧ ᱴᱮᱨᱮᱧ ᱫᱚ ᱨᱮᱰᱤ ᱜᱮᱭᱟ, ᱠᱤᱱᱛᱩ ᱢᱟᱱᱮ ᱤᱧᱟᱹᱜ ᱡᱚᱛᱤᱱ ᱵᱞᱚᱜ ᱥᱟᱵᱥᱠᱨᱟᱭᱤᱵ ᱢᱮᱛᱟ ᱠᱚᱢ ᱛᱷᱚᱲᱟ ᱜᱟᱱ, ᱤᱧ ᱨᱮᱱ ᱯᱟᱵᱽᱞᱤᱠ, ᱟᱢ ᱥᱮᱫ ᱠᱷᱚᱱ, ᱤᱧ ᱢᱟ ᱫᱤᱱᱟᱹᱢ ᱜᱤᱧ ᱨᱚᱲᱮᱫ ᱠᱟᱱ ᱛᱷᱚᱲᱟ ᱜᱟᱱ᱾ ᱟᱢ ᱛᱷᱚᱲᱟ ᱡᱚᱛᱤᱱ ᱵᱞᱚᱜ ᱤᱧᱟᱹᱜ ᱯᱨᱚᱢᱳᱴ ᱠᱟᱛᱤᱧ ᱢᱮ᱾ ᱤᱧ ᱥᱮᱫ ᱠᱷᱚᱱ ᱟᱯᱮ ᱡᱚᱛᱚ ᱦᱚᱲ ᱴᱷᱮᱱ ᱱᱮᱦᱚᱨ ᱛᱟᱦᱮᱱ ᱠᱟᱱᱟ, ᱡᱚᱛᱤᱱ ᱵᱞᱚᱜᱥ ᱚᱠᱚᱭ ᱠᱚ ᱵᱟᱯᱮ ᱥᱟᱵᱥᱠᱨᱟᱭᱤᱵ ᱟᱠᱟᱫᱟ, ᱥᱟᱵᱥᱠᱨᱟᱭᱤᱵ ᱛᱟᱵᱚᱱ ᱯᱮ ᱟᱨ ᱞᱟᱭᱤᱠ ᱯᱮ, ᱥᱮᱭᱟᱨ ᱯᱮ᱾ ᱡᱚᱦᱟᱨ ᱜᱮ᱾ ᱛᱚ ᱴᱷᱤᱠ ᱜᱮᱭᱟ, ᱱᱩᱭ ᱫᱚ ᱟᱵᱚ ᱡᱮᱴᱟ ᱤᱱᱴᱟᱨᱱᱮᱥᱱᱟᱞ ᱵᱚᱱ ᱧᱮᱞᱮ ᱠᱟᱱ, ᱢᱤᱫᱴᱟᱝ ᱠᱟᱛᱷᱟ ᱵᱟᱹᱧ ᱞᱟᱹᱭ ᱟᱯᱮᱭᱟ, ᱞᱚᱵᱚᱥ ᱫᱟ ᱩᱱᱤ ᱨᱮᱱ ᱯᱷᱮᱱ ᱠᱟᱱᱟᱭ, ᱚᱱᱟ ᱠᱷᱚᱡ ᱢᱟᱨᱟᱝ ᱠᱟᱛᱷᱟ ᱫᱚ ᱟᱨ ᱪᱮᱫ ᱠᱟᱱᱟ? ᱟᱫᱚ ᱤᱧ ᱠᱟᱥᱢᱤᱨ ᱱᱤᱭᱟᱹ ᱵᱟᱨ ᱴᱩᱨ ᱤᱧ ᱢᱮᱱ ᱟᱠᱟᱫᱼᱟ ᱦᱟᱸᱜ, ᱛᱤᱱᱟᱹᱜ ᱫᱤᱱ ᱪᱟᱭ ᱴᱩᱨ ᱫᱟᱲᱮᱭᱟᱜ ᱠᱟᱱᱟ᱾ ᱟᱫᱚ ᱜᱟᱛᱮ ᱠᱚᱲᱟ ᱠᱚ ᱚᱸᱰᱮ ᱢᱟᱱᱮ ᱟᱯᱮᱞ ᱤᱭᱟᱹ ᱠᱚᱨᱮ ᱠᱚ ᱠᱟᱹᱢᱤᱭᱮᱫᱟ ᱛᱚ, ᱟᱫᱚ ᱪᱮᱥᱴᱟᱭᱟᱹᱧ᱾ ᱯᱨᱤᱭᱚ ᱫᱟ ᱩᱫᱽᱫᱳᱜᱽ ᱮ ᱮᱢᱟᱣᱟᱫᱤᱧᱟ ᱡᱮ ᱫᱟᱬᱟᱭ ᱢᱮ, ᱥᱤᱞᱤᱜᱩᱲᱤ ᱠᱚ ᱥᱩᱨ ᱜᱮᱭᱟ᱾ ᱟᱫᱚ ᱯᱚᱨᱟᱢᱚᱨᱥᱚ ᱞᱟᱹᱴᱩ ᱦᱚᱲ ᱥᱟᱞᱟᱜ ᱵᱟᱢ ᱫᱩᱲᱩᱵ ᱠᱷᱟᱱ ᱚᱴᱳᱢᱮᱴᱤᱠ ᱟᱞᱮ ᱡᱟᱹᱣᱞᱤ ᱠᱚᱱᱴᱮᱱᱴ ᱜᱮ ᱟᱯᱞᱳᱰ ᱦᱩᱭᱩᱜᱼᱟ᱾ ᱟᱫᱚ ᱟᱯᱮ ᱠᱚ ᱥᱟᱞᱟᱜ ᱰᱤᱥᱠᱟᱥ ᱫᱩᱲᱩᱵ ᱞᱮᱱᱠᱷᱟᱱ ᱫᱚ ᱱᱚᱣᱟ ᱵᱟᱝ ᱦᱩᱭᱩᱜ ᱜᱮᱭᱟ ᱯᱨᱤᱭᱚ ᱫᱟ, ᱥᱮ ᱪᱮᱫ ᱞᱮᱠᱟ? ᱴᱷᱤᱠ ᱜᱮᱭᱟ, ᱛᱚ ᱟᱹᱰᱤ ᱡᱟᱹᱥᱛᱤ ᱫᱚ ᱵᱟᱹᱧ ᱵᱞᱚᱜᱟ, ᱱᱩᱭ ᱦᱚᱸ ᱨᱮᱥᱴᱚᱜᱼᱟᱭ, ᱟᱨᱦᱚᱸ ᱜᱟᱯᱟ ᱥᱤᱢ ᱨᱟᱜ ᱥᱮ ᱟᱨᱦᱚᱸ ᱯᱨᱳᱜᱨᱟᱢ ᱦᱩᱭᱩᱜᱼᱟ, ᱟᱹᱰᱤ ᱥᱟᱺᱜᱤᱧ ᱠᱷᱚᱱ ᱦᱮᱡ ᱠᱟᱱᱟ᱾ ᱛᱚ ᱴᱷᱤᱠ ᱜᱮᱭᱟ, ᱛᱮᱦᱮᱧᱟᱜ ᱵᱞᱚᱜ ᱫᱚ ᱱᱤᱝᱠᱟ ᱜᱮ᱾ ᱚᱱᱟ ᱛᱮᱜᱮᱧ ᱢᱮᱱᱮᱫ ᱠᱟᱱᱟ, ᱢᱟᱲᱟᱝ ᱨᱮ ᱡᱩᱫᱤ ᱚᱱᱟ ᱦᱤᱥᱟᱹᱵ ᱠᱤᱥᱟᱹᱵ ᱱᱩᱭ ᱵᱟᱵᱟ ᱴᱷᱮᱱ ᱠᱷᱚᱱᱮᱢ ᱠᱚᱭ ᱩᱰᱩᱠᱟᱹᱧ ᱠᱷᱟᱱ ᱪᱮᱫ ᱵᱟᱝ ᱵᱷᱟᱹᱞᱟᱹᱭ ᱠᱚᱜ ᱛᱮ? ᱪᱮᱫ ᱮᱢ ᱢᱮᱱ ᱠᱮᱫᱟ? ᱚᱱᱟ ᱟᱢᱮ ᱠᱚᱭ ᱩᱰᱩᱠ ᱟᱢᱟ? ᱛᱟᱨ ᱢᱟᱱᱮ ᱟᱢ ᱫᱚ ᱪᱮᱫ ᱢᱮᱢᱮᱱ ᱥᱟᱱᱟᱭᱮᱫ ᱢᱮᱭᱟ? ᱩᱱᱠᱩ ᱥᱤᱞ ᱢᱟᱨᱟᱣ ᱦᱚᱪᱚ ᱢᱮ ᱩᱱᱠᱩ ᱴᱷᱮᱱ᱾ ᱵᱟᱝ, ᱤᱧ ᱫᱚ ᱯᱚᱭᱥᱟᱧ ᱮᱢᱟᱢ ᱠᱟᱱᱟ, ᱫᱮᱞᱟ ᱟᱫᱚ᱾ ᱦᱟᱯᱮ ᱠᱚᱢᱤᱴᱤ ᱜᱮ ᱠᱩᱞᱤ ᱠᱚᱢ ᱦᱩᱭᱩᱜᱼᱟ᱾ ᱦᱟᱯᱮ ᱠᱩᱞᱤ ᱠᱚ᱾ ᱤᱧ ᱫᱚ ᱟᱢ ᱜᱮ ᱯᱚᱭᱥᱟᱧ ᱮᱢᱟᱢ ᱠᱟᱱᱟ᱾ ᱟᱪᱪᱷᱟ, ᱴᱷᱤᱠ ᱜᱮᱭᱟ᱾ ᱵᱟᱹᱧ ᱧᱮᱞ ᱠᱟᱫᱟ ᱤᱧ ᱫᱚ ᱭᱟ, ᱞᱟᱣᱲᱟ ᱨᱮᱜᱮ᱾ ᱦᱮᱸ, ᱴᱤᱠᱤᱴ ᱮᱢᱟᱭ ᱯᱮᱥᱮ, ᱯᱚᱭᱥᱟ ᱮᱢᱟ ᱯᱮ ᱠᱟᱱᱟ ᱭᱟ᱾ ᱮᱱᱮ ᱯᱚᱭᱥᱟ ᱚᱠᱟᱨᱮ ᱵᱷᱤᱲ ᱫᱟ? ᱟᱞᱮ ᱱᱚᱰᱮ ᱵᱟᱫᱞᱟ ᱤᱫᱤᱭᱟ ᱯᱮ, ᱫᱮᱞᱟ᱾ ᱫᱮᱞᱟ, ᱫᱮᱞᱟ᱾ ᱢᱟᱨᱟᱣ ᱢᱮ ᱥᱤᱞ᱾ ᱢᱟᱨᱟᱣ ᱢᱮ, ᱢᱟᱨᱟᱣ ᱢᱮ᱾ ᱫᱚᱨᱠᱟᱨ ᱠᱟᱱᱟ, ᱧᱟᱢ ᱠᱮᱫᱟᱢ? ᱫᱤᱞ ᱠᱷᱩᱥ? ᱛᱚ ᱜᱟᱣᱱᱟ ᱢᱩᱪᱟᱹᱫ ᱫᱮᱞᱟ ᱫᱮᱞᱤ ᱦᱩᱭ ᱠᱟᱱᱟ, ᱛᱚ ᱪᱮᱫ ᱮᱢ ᱢᱮᱱᱟ? ᱯᱨᱤᱭᱚ ᱫᱟ ᱥᱟᱞᱟᱜ ᱧᱟᱯᱟᱢ ᱵᱟᱲᱟ ᱠᱟᱛᱮ ᱵᱟᱦᱨᱮ ᱥᱮᱫ ᱨᱮ ᱴᱟᱞᱟᱣ ᱦᱩᱭᱩᱜ ᱠᱟᱱᱟ ᱛᱷᱚᱲᱟ ᱜᱟᱱ᱾ ᱡᱟᱦᱟᱸᱴᱟᱜ ᱛᱮ ᱵᱚᱞᱛᱮ ᱜᱮᱞᱮ ᱠᱟᱹᱨᱤᱭᱟᱹ ᱡᱮ ᱵᱷᱤᱰᱤᱭᱳ ᱵᱮᱱᱟᱣ ᱜᱮᱧ ᱦᱤᱲᱤᱧ ᱠᱟᱜ ᱛᱟᱦᱮᱱᱟ᱾ ᱦᱮᱡ ᱞᱮᱱᱟ, ᱛᱚ ᱟᱭᱢᱟ ᱰᱷᱮᱨ ᱤᱧ ᱨᱮᱱ ᱯᱷᱚᱞᱳᱣᱟᱨ ᱠᱚ ᱛᱟᱦᱮᱸ ᱠᱟᱱᱟ, ᱛᱚ ᱱᱩᱠᱩ ᱢᱚᱛᱚ ᱫᱚ ᱵᱟᱝ, ᱛᱚ ᱡᱚᱛᱚ ᱦᱚᱲ ᱥᱟᱞᱟᱜ ᱵᱟᱹᱧ ᱨᱚᱲ ᱫᱟᱲᱮ ᱠᱟᱣᱫᱟ, ᱠᱟᱨᱚᱱ ᱢᱟᱱᱮ ᱡᱚᱛᱚ ᱦᱚᱲᱟᱜ ᱟᱯᱱᱟ ᱟᱯᱱᱤ ᱯᱟᱨᱥᱚᱱᱟᱞ ᱞᱟᱭᱤᱯᱷ ᱛᱚ ᱛᱟᱦᱮᱱᱟ, ᱟᱨ ᱯᱟᱨᱥᱚᱱᱟᱞ ᱦᱚᱲ ᱠᱚ ᱛᱟᱦᱮᱱᱟ᱾ ᱤᱧ ᱫᱚᱧ ᱧᱮᱞ ᱵᱟᱲᱟ ᱠᱟᱜ ᱢᱮ᱾ ᱦᱮᱸ, ᱛᱚ ᱠᱟᱨᱚᱱ ᱦᱩᱭᱩᱜ ᱠᱟᱱᱟ, ᱵᱤᱥᱮᱥ ᱠᱚᱨᱮ ᱱᱚᱸᱰᱮ ᱫᱚ ᱟᱵᱚ ᱟᱥᱟᱢ ᱠᱷᱚᱱ ᱡᱟᱦᱟᱸᱭ ᱦᱮᱡ ᱞᱮᱱ ᱯᱨᱤᱭᱚ ᱫᱟ, ᱩᱱᱤ ᱢᱟᱸᱜᱟᱣ ᱞᱤᱫᱤᱧᱟ᱾ ᱛᱚ ᱤᱱᱟᱹ ᱦᱟᱸᱰᱮ ᱵᱟᱥ ᱟᱞᱮ ᱢᱤᱛᱟᱹᱧ ᱠᱟᱱᱟᱭ ᱡᱮ ᱟᱯᱮ ᱮᱞᱟᱠᱟ ᱠᱟᱱᱟᱢ, ᱦᱤᱡᱩᱜᱼᱟ, ᱧᱟᱯᱟᱢᱟ ᱤᱧ ᱥᱟᱞᱟᱜ, ᱵᱟᱥ ᱤᱱᱟᱹᱜᱮ᱾ ᱚᱱᱟ ᱞᱟᱹᱜᱤᱫ ᱜᱮ᱾ ᱟᱨ ᱱᱚᱸᱰᱮ ᱡᱮ ᱤᱱᱟᱹᱜ ᱰᱷᱮᱨ ᱯᱷᱚᱞᱳᱣᱟᱨ ᱤᱧ ᱧᱟᱢ ᱠᱚᱣᱟ, ᱤᱧ ᱨᱮᱱ ᱥᱟᱵᱥᱠᱨᱟᱭᱵᱟᱨ, ᱤᱧ ᱦᱚᱸ ᱵᱟᱹᱧ ᱢᱮᱱ ᱫᱟᱲᱮ ᱠᱟᱣᱫᱟ᱾ ᱛᱚ ᱤᱧ ᱥᱟᱞᱟᱜ ᱧᱟᱯᱟᱢ ᱠᱟᱛᱮ ᱟᱯᱮ ᱪᱮᱫ ᱞᱮᱠᱟ ᱯᱮ ᱟᱹᱭᱠᱟᱹᱣ ᱫᱟ? ᱞᱟᱹᱭ ᱯᱮ᱾ ᱟᱹᱰᱤ ᱱᱟᱯᱟᱭ, ᱟᱹᱰᱤ ᱨᱟᱹᱥᱠᱟᱹ᱾ ᱛᱚ ᱴᱷᱤᱠ ᱜᱮᱭᱟ, ᱪᱚ ᱦᱚᱸᱜᱼᱚᱭ ᱜᱟᱯᱟ ᱢᱮᱭᱟᱝ ᱦᱟᱸᱜ 29 ᱛᱟᱹᱨᱤᱠᱷ ᱦᱟᱸᱜ ᱢᱤᱫᱴᱮᱱ ᱦᱟᱸᱜ ᱥᱩᱴᱤᱝ ᱦᱟᱸᱜ ᱪᱟᱞᱟᱜᱼᱟ ᱦᱟᱸᱜ᱾ ᱯᱷᱚᱞᱳ ᱠᱟᱜ ᱯᱮ ᱟᱨ ᱯᱮ ᱧᱟᱢᱟ ᱵᱷᱤᱰᱤᱭᱳ ᱱᱤᱛᱚᱜ ᱠᱚᱱᱴᱤᱱᱤᱭᱩ᱾ ᱠᱤᱪᱷᱩ ᱫᱤᱱ ᱚᱲᱟᱜ ᱨᱤᱧ ᱛᱟᱦᱮᱸ ᱠᱟᱱᱟ, ᱥᱩᱴᱤᱝ ᱵᱟᱹᱧ ᱪᱟᱞᱟᱜ ᱠᱟᱱ ᱛᱟᱦᱮᱱᱟ᱾ ᱛᱟᱣ ᱮᱰᱤᱴ ᱯᱷᱮᱰᱤᱴ ᱫᱚᱧ ᱠᱟᱹᱢᱤᱭᱮᱫ ᱠᱟᱱ ᱛᱟᱦᱮᱱᱟ ᱜᱮ ᱵᱚᱞᱮ᱾ ᱢᱟᱱᱮ ᱮᱱᱦᱚᱸ ᱢᱟᱱᱮ ᱥᱚᱢᱚᱭ ᱵᱟᱝ, ᱮᱠᱞᱟᱭ ᱦᱚᱲ ᱛᱚ, ᱡᱚᱛᱚ ᱥᱮᱫ ᱛᱟᱞ ᱵᱟᱹᱧ ᱛᱟᱞ ᱫᱟᱲᱮᱭᱟᱜ ᱠᱟᱱᱟ᱾ ᱟᱫᱚ ᱛᱤᱱᱟᱹᱜ ᱟᱵᱚᱣᱟᱜ ᱟᱰᱮ ᱯᱟᱥᱮ ᱡᱮᱴᱟ ᱥᱩᱴᱤᱝ ᱦᱩᱭᱩᱜ ᱠᱟᱱᱟ, ᱪᱟᱞᱟᱜ ᱠᱟᱱ ᱛᱟᱦᱮᱱᱟ ᱜᱮ᱾ ᱥᱟᱺᱜᱤᱧ ᱧᱚᱜ ᱠᱚ ᱢᱟᱸᱜᱟᱣ ᱫᱤᱧ ᱠᱷᱟᱱ ᱫᱚ ᱵᱟᱹᱧ ᱪᱟᱞᱟᱜ ᱠᱟᱱᱟ᱾ ᱛᱚ ᱴᱷᱤᱠ ᱜᱮᱭᱟ, ᱪᱚᱞᱚ, ᱤᱧ ᱚᱲᱟᱜ ᱤᱧ ᱪᱟᱞᱟᱜ ᱠᱟᱱᱟ, ᱟᱨᱦᱚᱸ ᱮᱴᱟᱜ ᱫᱤᱱ ᱵᱚᱱ ᱧᱟᱯᱟᱢᱟ᱾ ᱪᱮᱫᱟᱜ ᱥᱮ ᱵᱟᱝ? ᱴᱷᱤᱠ ᱜᱮᱭᱟ? ᱵᱚᱦᱚᱨᱚᱢᱯᱩᱨ ᱢᱮᱱᱟᱜᱼᱟ ᱟᱯᱮ? ᱚ, ᱟᱯᱮ ᱮᱰᱨᱮᱥ ᱚᱠᱟ ᱨᱮ ᱵᱚᱱ ᱪᱟᱞᱟᱜᱼᱟ? ᱡᱚᱭᱨᱟᱢᱯᱩᱨ᱾ ᱡᱚᱭᱨᱟᱢᱯᱩᱨ᱾ ᱟᱢᱟᱜ? ᱤᱧ ᱫᱚ ᱪᱟᱯᱲᱟᱵᱟᱲᱤ᱾ ᱪᱟᱯᱲᱟᱵᱟᱲᱤ᱾ ᱟᱢᱟᱜ? ᱟᱹᱞᱤᱧ ᱤᱴᱠᱟ᱾ ᱛᱚ ᱱᱩᱭ ᱫᱚ ᱤᱧ ᱢᱟᱨᱟᱝ ᱜᱚ ᱛᱟᱠᱚ ᱚᱸᱰᱮ ᱠᱚ ᱤᱫᱤ ᱠᱟᱫᱮ, ᱚᱸᱰᱮᱱᱤᱡ ᱠᱟᱱ ᱜᱮᱭᱟᱭ᱾ ᱢᱟᱱᱮ ᱛᱟᱦᱮᱸ ᱠᱟᱱᱟ᱾ ᱟᱫᱚ ᱪᱮᱫ ᱠᱚ ᱢᱮᱛᱟᱜᱼᱟ, ᱪᱟᱯᱲᱟᱵᱟᱲᱤ ᱫᱚ ᱵᱚᱞᱛᱮ ᱜᱮᱞᱮ ᱤᱧ ᱫᱚ ᱚᱸᱰᱮ ᱜᱤᱧ ᱦᱟᱨᱟᱣ ᱠᱟᱱᱟ, ᱱᱚᱣᱟ ᱮᱞᱟᱠᱟ ᱨᱮᱜᱮ᱾ ᱟᱫᱚ ᱱᱤᱛᱚᱜ ᱫᱚ ᱟᱞᱮ ᱢᱟᱨᱮᱰᱤᱸᱰᱟᱹ ᱨᱮᱜᱤᱧ ᱛᱟᱦᱮᱱ ᱠᱟᱱᱟ᱾ ᱪᱚᱱᱫᱚᱱ ᱫᱤᱜᱷᱤᱢ ᱧᱮᱞ ᱠᱮᱫᱟ? ᱪᱚᱱᱫᱚᱱ ᱫᱤᱜᱷᱤ? ᱟᱸᱡᱚᱢ ᱠᱟᱹᱧ, ᱵᱟᱹᱧ ᱧᱮᱞ ᱠᱟᱫᱟ᱾ ᱛᱚ ᱴᱷᱤᱠ ᱜᱮᱭᱟ, ᱵᱟᱹᱭ ᱵᱟᱹᱭ ᱛᱮ ᱦᱟᱸᱜ ᱚᱱᱟ ᱠᱚᱨᱮ ᱦᱚᱸ ᱫᱟᱬᱟᱭ ᱦᱩᱭᱩᱜᱼᱟ ᱦᱟᱸᱜ᱾ ᱱᱤᱛᱚᱜ ᱠᱟᱥᱢᱤᱨ ᱥᱮᱫ ᱪᱟᱞᱟᱜ ᱨᱮᱭᱟᱜ ᱤᱧ ᱯᱞᱮᱱ ᱟᱠᱟᱫᱼᱟ, ᱟᱫᱚ ᱪᱮᱫ ᱞᱮᱠᱟᱜ ᱠᱟᱱᱟ ᱦᱟᱸᱜ᱾ ᱚᱲᱟᱜ ᱨᱮᱱ ᱯᱟᱨᱢᱤᱥᱚᱱ ᱠᱚ ᱮᱢᱟ ᱠᱷᱟᱱ ᱥᱟᱺᱜᱤᱧ ᱧᱚᱜ ᱤᱧ ᱪᱟᱞᱟᱜ ᱠᱷᱟᱱ ᱫᱚ ᱞᱳᱠᱟᱞ ᱵᱞᱚᱜ ᱤᱧ ᱩᱫᱩᱜ ᱟᱵᱚᱱᱟ, ᱴᱷᱤᱠ ᱜᱮᱭᱟ? ᱴᱷᱤᱠ ᱜᱮᱭᱟ᱾ ᱛᱚ ᱴᱷᱤᱠ ᱜᱮᱭᱟ, ᱢᱟ ᱛᱚᱵᱮ, ᱦᱮᱸ, ᱟᱨ ᱵᱚᱱ ᱧᱟᱯᱟᱢᱟ, ᱴᱷᱤᱠ ᱜᱮᱭᱟ? ᱦᱮᱸ᱾ ᱪᱚᱞᱚ᱾ ᱛᱚ ᱯᱷᱟᱭᱱᱟᱞᱤ ᱜᱟᱛᱮ ᱠᱚ, ᱚᱲᱟᱜ ᱤᱧ ᱥᱮᱴᱮᱨ ᱮᱱᱟ ᱟᱨ ᱟᱭᱢᱟ ᱠᱤᱪᱷᱩ ᱠᱚ ᱩᱫᱩᱜ ᱟᱯᱮᱭᱟ, ᱯᱨᱤᱭᱚ ᱦᱤᱨᱳᱭᱤᱱ ᱦᱚᱸ᱾ ᱛᱚ ᱵᱟᱹᱧ ᱢᱮᱱ ᱠᱟᱜ ᱛᱟᱦᱮᱱᱟ ᱡᱮ ᱩᱱᱟᱹᱜ ᱰᱷᱮᱨ ᱯᱞᱮᱱ᱾ ᱛᱚ ᱪᱚᱞᱚ, ᱡᱚᱛᱚ ᱦᱚᱲ ᱥᱟᱞᱟᱜ ᱯᱚᱨᱤᱪᱚᱭ ᱢᱮᱱᱟᱜ ᱛᱤᱧᱟᱹ, ᱛᱚ ᱚᱱᱟᱛᱮ ᱵᱞᱚᱜ ᱢᱟᱫᱽᱫᱷᱚᱢ ᱛᱮ ᱟᱯᱮ ᱦᱚᱸᱧ ᱩᱫᱩᱜ ᱟᱯᱮᱭᱟ᱾ ᱟᱨᱦᱚᱸᱧ ᱪᱮᱥᱴᱟᱭᱟ ᱱᱟᱣᱟ ᱱᱟᱣᱟ ᱠᱚᱱᱴᱮᱱᱴ, ᱛᱷᱚᱲᱟ ᱥᱤᱠᱠᱷᱟᱢᱩᱞᱚᱠ ᱧᱚᱜ ᱡᱟᱦᱟᱱᱟᱜ ᱪᱮᱫ ᱚᱱᱠᱟᱱ ᱡᱤᱱᱤᱥ᱾ ᱛᱚ ᱠᱤᱪᱷᱩᱴᱟ ᱥᱚᱢᱚᱭ ᱫᱚ ᱮᱱᱴᱟᱨᱴᱮᱱᱢᱮᱱᱴ ᱦᱚᱸ ᱠᱚᱨᱟᱣ ᱜᱮᱭᱟ᱾ ᱚᱱᱟᱜᱮ᱾ ᱛᱚ ᱴᱷᱤᱠ ᱜᱮᱭᱟ, ᱪᱮᱱᱮᱞ ᱯᱮ ᱠᱩᱥᱤᱭᱟᱜ ᱠᱷᱟᱡ ᱞᱟᱭᱤᱠ ᱯᱮ, ᱥᱟᱵᱥᱠᱨᱟᱭᱤᱵ ᱯᱮ, ᱯᱷᱚᱞᱳᱭ ᱯᱮ, ᱟᱨ ᱵᱟᱯᱮ ᱠᱩᱥᱤᱭᱟᱜ ᱠᱷᱟᱡ ᱰᱤᱥᱞᱟᱭᱤᱠ ᱯᱮ᱾ ᱟᱨ ᱯᱷᱮᱥᱵᱩᱠ ᱨᱮ ᱡᱟᱦᱟᱸᱭ ᱯᱮ ᱧᱮᱞ ᱠᱷᱟᱡ ᱫᱚ ᱯᱷᱚᱞᱳᱭ ᱛᱟᱵᱚᱱ ᱯᱮ, ᱟᱨ ᱵᱟᱯᱮ ᱠᱩᱥᱤᱭᱟᱜ ᱠᱷᱟᱡ ᱦᱚᱸ ᱟᱱᱯᱷᱚᱞᱳᱭ ᱛᱟᱵᱚᱱ ᱯᱮ, ᱴᱷᱤᱠ ᱜᱮᱭᱟ? ᱪᱚᱞᱚ, ᱛᱮᱦᱮᱧᱟᱜ ᱵᱷᱤᱰᱤᱭᱳ ᱫᱚ ᱤᱱᱠᱟ ᱜᱮ ᱢᱩᱪᱟᱹᱫ ᱫᱟ᱾